ᱜᱮ ᱱᱤᱛᱚᱜ ᱟᱹᱰᱤ ᱜᱷᱟᱹᱲᱤᱡ ᱯᱚᱨᱮ ᱵᱞᱚᱜ ᱥᱴᱟᱨᱴ ᱮᱭᱟᱹᱧ, ᱪᱮᱫᱟᱜ ᱪᱮ ᱠᱟᱹᱢᱤ ᱠᱚ ᱛᱟᱦᱮᱸ ᱞᱮᱱᱟ᱾ ᱩᱢ ᱵᱟᱲᱟ ᱠᱟᱛᱮ ᱵᱚᱸᱜᱟ ᱵᱟᱲᱟ ᱠᱮᱫᱟᱹᱧ᱾ ᱟᱨ ᱱᱩᱭ ᱛᱟᱦᱞᱮ ᱱᱤᱛᱚᱜ ᱪᱟᱞᱟᱜ ᱠᱟᱱᱟᱞᱤᱧ ᱟᱯᱞᱳᱰ ᱛᱤᱧ ᱱᱟ, 9 ᱵᱟᱡᱮ ᱵᱟᱝ ᱦᱮᱡ ᱟᱠᱟᱱᱟ ᱚᱱᱟ ᱵᱞᱚᱜ᱾ ᱱᱤᱛᱚᱜ ᱱᱟ ᱪᱟᱞᱟᱜ ᱠᱟᱱᱟᱞᱤᱧ, ᱵᱮᱴᱨᱤ ᱠᱚ ᱛᱤᱧ ᱪᱟᱵᱟ ᱞᱮᱱ ᱫᱚ᱾ ᱛᱚ ᱱᱤᱛᱚᱜ ᱪᱟᱞᱟᱜ ᱠᱟᱱᱟᱞᱤᱧ ᱟᱫᱤ ᱥᱟᱞᱟᱜ, ᱱᱩᱠᱤᱱ ᱦᱮᱡ ᱟᱠᱟᱱᱟ ᱠᱤᱱ᱾ ᱦᱳᱭ, ᱟᱢᱟᱜ ᱪᱮᱫ ᱧᱩᱛᱩᱢ? ᱞᱟᱹᱭ ᱟᱠᱚ ᱢᱮ᱾ ᱞᱟᱹᱭ ᱢᱮᱥᱮ᱾ ᱪᱮᱫ ᱠᱷᱟᱹᱞᱤ ᱠᱷᱟᱹᱞᱤ? ᱱᱩᱭ ᱱᱩᱭ ᱮᱢᱚᱜ ᱠᱟᱱᱟ᱾ ᱦᱮᱸ? ᱱᱩᱭ ᱫᱟᱨᱟ ᱱᱩᱭ ᱵᱟᱹᱵᱩ, ᱦᱤᱨᱳ ᱵᱟᱹᱵᱩ ᱧᱮᱞ ᱟᱠᱟᱫ ᱠᱷᱟᱱ ᱯᱮ ᱱᱟᱦᱟᱜ᱾ ᱟᱢ ᱧᱮᱞ ᱠᱮᱜᱼᱟᱢ? ᱦᱤᱨᱳ ᱵᱟᱹᱵᱩ ᱵᱚᱞᱟ? ᱦᱤᱨᱳ? ᱦᱤᱨᱳ ᱵᱟᱹᱵᱩ, ᱦᱳᱭ, ᱵᱟᱝ ᱧᱮᱞ ᱟᱠᱟᱫ? ᱚᱞ ᱟᱠᱟᱫ ᱦᱤᱨᱳ ᱵᱟᱹᱵᱩ᱾ ᱦᱳᱭ᱾ ᱟᱹᱰᱤ ᱯᱷᱮᱢᱟᱥ ᱱᱟᱦᱟᱜ ᱧᱮᱞ᱾ ᱤᱧ ᱧᱮᱞ ᱞᱮ, ᱤᱧ, ᱟᱢ ᱦᱚᱞᱟᱢ, ᱤᱧ ᱧᱮᱞ ᱠᱮᱫ, ᱦᱟᱱᱮ, ᱚᱱᱟ᱾ ᱛᱚ, ᱱᱤᱛᱚᱜ ᱪᱟᱞᱟᱜ ᱠᱟᱱᱟᱞᱮ᱾ ᱪᱮᱫ? ᱛᱚ, ᱱᱤᱛᱚᱜ ᱪᱟᱞᱟᱜ ᱠᱟᱱᱟᱞᱤᱧ᱾ ᱪᱚᱞᱚ, ᱟᱫᱤ᱾ ᱟᱨ ᱪᱮᱫ? ᱚᱱᱟ ᱠᱩᱞᱤ ᱢᱮᱭᱟ ᱪᱮᱫ ᱠᱚ? ᱪᱮᱫ, ᱪᱮᱫ? ᱢᱤᱨᱪᱤ ᱯᱟᱣᱰᱟᱨ, ᱦᱚᱞᱫᱤ ᱯᱟᱣᱰᱟᱨ᱾ 50 ᱜᱨᱟᱢ ᱵᱟᱞᱟ᱾ ᱟᱨ ᱡᱤᱨᱟ ᱯᱟᱣᱰᱟᱨ᱾ ᱢᱤᱨᱪᱤ᱾ ᱛᱤᱱᱟᱹᱜ ᱪᱚᱝ ᱦᱮᱱᱟᱜᱼᱟ? ᱛᱤᱱᱟᱹᱜ ᱪᱚᱝ ᱦᱮᱱᱟᱜᱼᱟ? ᱛᱚ, ᱱᱤᱛᱚᱜ ᱚᱰᱚᱠ ᱠᱟᱱᱟᱞᱮ, ᱱᱚᱜᱼᱚᱭ ᱜᱟᱹᱰᱤ ᱠᱚ ᱨᱮᱰᱤ ᱟᱠᱟᱱᱟ᱾ ᱠᱟᱹᱡ ᱚᱞ ᱧᱚᱜ ᱜᱤᱭᱟᱹᱧ, ᱟᱹᱰᱤ ᱜᱟᱱ ᱥᱟᱢᱟᱱ ᱢᱮᱱ ᱠᱮᱭᱟ ᱠᱟᱹᱡ ᱠᱟᱹᱡ ᱠᱟᱛᱮᱱ᱾ ᱛᱟᱦᱞᱮ ᱱᱤᱛᱚᱜ ᱞᱚᱜᱚᱱ ᱚᱞ ᱜᱚᱫᱟᱹᱧ, ᱚᱞ ᱪᱟᱞᱟᱣ ᱜᱚᱫᱚᱜ ᱟᱹᱞᱤᱧ᱾ ᱱᱚᱛᱮ ᱨᱮ ᱪᱤᱠᱟᱹᱜ ᱠᱟᱱᱟᱢ ᱟᱫᱤ? ᱧᱩᱨ ᱵᱟᱝ ᱧᱩᱨᱩᱜ ᱟᱢ ᱪᱮ? ᱪᱮ ᱢᱟᱲᱟᱝ ᱨᱮ ᱫᱩᱲᱩᱵ ᱟᱢ? ᱥᱟᱵ ᱠᱚᱢᱮ ᱫᱟᱫᱟ ᱴᱷᱮᱡ᱾ ᱛᱚ ᱱᱤᱛᱚᱜ ᱦᱮᱡ ᱟᱠᱟᱱᱟᱞᱮ ᱢᱮᱫᱟᱱ, ᱟᱯᱞᱳᱰ ᱦᱩᱭᱮᱱᱟ᱾ ᱟᱹᱰᱤ ᱟᱹᱲᱤᱥᱚᱜ ᱠᱟᱱᱟ, ᱦᱮᱸ ᱪᱮ? ᱥᱮ ᱥᱟᱱᱟᱭᱮᱫ ᱢᱮᱭᱟ ᱪᱮ? ᱥᱤᱛᱩᱝ ᱠᱟᱱᱟ ᱪᱮ ᱱᱚᱰᱮ? ᱪᱮ ᱚᱠᱟᱨᱮ ᱫᱩᱲᱩᱵ ᱟᱢ? ᱟᱜᱮ ᱪᱮ ᱯᱤᱪᱷᱮ? ᱱᱚᱰᱮ ᱠᱨᱤᱠᱮᱴ ᱠᱷᱮᱞ ᱠᱟᱱᱟ ᱠᱚ᱾ ᱟᱜᱮ᱾ ᱟᱜᱮ ᱨᱮ? ᱟᱪᱪᱷᱟ᱾ ᱛᱚ ᱱᱤᱛᱚᱜ ᱞᱚᱜᱚᱱ ᱪᱟᱞᱟᱣ ᱜᱚᱫᱚᱜ ᱟᱞᱮ ᱫᱚᱠᱟᱱ ᱥᱮᱫ, ᱱᱤᱛᱚᱜ ᱥᱟᱢᱟᱱ ᱠᱚ ᱠᱤᱨᱤᱧ ᱟᱨ ᱪᱟᱞᱟᱜ ᱟᱹᱞᱤᱧ ᱚᱲᱟᱜ᱾ ᱛᱚ ᱱᱤᱛᱚᱜ ᱫᱚᱠᱟᱱ ᱨᱮ ᱠᱤᱨᱤᱧ ᱠᱮᱜᱼᱟ ᱞᱤᱧ᱾ ᱟᱫᱚ ᱱᱤᱛᱚᱜ ᱡᱩᱥ ᱧᱩᱭᱮᱜᱼᱟ᱾ ᱤᱧ ᱢᱤᱫᱴᱮᱡ ᱦᱟᱛᱟᱣ ᱠᱟᱜ ᱟᱹᱧ, ᱤᱧᱟᱹᱜ ᱚᱰᱚᱠ ᱠᱟᱛᱮ᱾ ᱤᱧ ᱫᱚ ᱱᱚᱣᱟ ᱦᱟᱛᱟᱣ ᱠᱟᱜ ᱟᱹᱧ, ᱥᱴᱤᱝ ᱵᱞᱩ ᱣᱟᱞᱟ᱾ ᱫᱚ ᱨᱩᱣᱟᱹᱲ ᱠᱟᱜ ᱢᱮ, ᱚᱲᱟᱜ ᱨᱮ ᱧᱩᱭᱟᱹᱧ ᱤᱧ ᱫᱚ᱾ ᱫᱟᱫᱟ ᱛᱟᱹᱠᱤᱱ ᱥᱟᱞᱟᱜ ᱦᱟᱹᱴᱤᱧᱟᱹᱧ᱾ ᱟᱢ ᱞᱮᱠᱟ ᱫᱚ ᱟᱢ ᱮᱠᱞᱟ ᱜᱮ ᱧᱩᱭᱟᱢ ᱪᱮ? ᱦᱮᱸ? ᱨᱮᱸᱜᱮᱡ ᱠᱟᱱ ᱫᱚ ᱱᱚᱣᱟ ᱛᱮ ᱵᱤᱭᱟᱢ ᱱᱟ᱾ ᱦᱮᱸ? ᱯᱷᱨᱤᱡᱽ ᱦᱮᱱᱟᱜ ᱛᱟᱢᱟ, ᱯᱷᱨᱤᱡᱽ? ᱦᱳᱭ᱾ ᱟᱨ ᱚᱱᱠᱟ ᱟᱭᱥᱠᱨᱤᱢ ᱵᱟᱞᱟ ᱦᱮᱱᱟᱜ ᱜᱟᱹᱰᱤ? ᱵᱟᱹᱪᱩᱜᱼᱟ᱾ ᱟᱭᱥᱠᱨᱤᱢ ᱵᱟᱞᱟ ᱥᱟᱱᱟᱧ ᱠᱟᱱᱟ᱾ ᱦᱟᱹᱱᱤ ᱧᱩᱨ ᱮᱱᱟ ᱠᱤᱱ᱾ ᱦᱟᱸᱰᱮ ᱧᱩᱨ ᱮᱱᱟ ᱠᱚ, ᱨᱟᱠᱟᱵᱮᱫ ᱠᱚᱣᱟ ᱠᱚ᱾ ᱧᱩᱨ ᱮᱱᱟ ᱠᱚ ᱪᱮ? ᱪᱚ, ᱪᱟᱞᱟᱜ ᱟᱞᱟᱝ, ᱦᱳᱭ᱾ ᱱᱤᱛᱚᱜ ᱧᱩᱭᱟᱢ ᱪᱮ ᱚᱲᱟᱜ ᱨᱮ ᱧᱩᱭᱟᱢ? ᱪᱚ, ᱪᱚ, ᱧᱩ ᱧᱩ ᱛᱮ ᱪᱟᱞᱟᱜ ᱢᱮ, ᱦᱳᱭ᱾ ᱛᱚ, ᱱᱤᱛᱚᱜ ᱥᱮᱴᱮᱨ ᱮᱱᱟᱞᱤᱧ᱾ ᱵᱟᱹᱛᱤ ᱡᱩᱞ ᱠᱮᱫ ᱠᱷᱟᱡ ᱢᱟᱨᱥᱟᱞ ᱮᱱᱟ᱾ ᱦᱮᱡ ᱮᱱᱟᱞᱤᱧ, ᱟᱹᱜᱩ ᱠᱮᱫ ᱞᱤᱧ ᱠᱟᱹᱡ ᱡᱚᱢᱟᱜ ᱠᱚ ᱟᱨ ᱱᱩᱭ ᱞᱟᱹᱜᱤᱫ ᱚᱱᱟ ᱪᱮᱫ ᱡᱚᱢ ᱥᱟᱱᱟᱭᱮ ᱠᱟᱱᱟ, ᱵᱟᱝ ᱡᱚᱢᱮᱫ ᱞᱤᱧ᱾ ᱛᱚ, ᱱᱤᱛᱚᱜ ᱱᱮ ᱮᱢᱟᱭᱟ, ᱥᱮᱣ ᱟᱹᱜᱩ ᱟᱠᱟᱫ ᱞᱮᱭᱟ ᱞᱟᱹᱜᱤᱫ᱾ उठो। अले, कब खाएगा? ᱨᱚᱥᱜᱩᱞᱞᱟ ᱟᱨ ᱫᱟᱹᱦᱤ ᱵᱩᱸᱫᱤ ᱟᱹᱜᱩ ᱠᱟᱜ ᱞᱤᱧ, ᱡᱚᱢᱟᱭ ᱱᱟᱦᱟᱜ᱾ ᱟᱨ ᱱᱚᱛᱮ ᱨᱮ ᱤᱧ ᱞᱟᱹᱜᱤᱫ ᱟᱹᱜᱩ ᱥᱴᱤᱝ᱾ देख ᱥᱴᱤᱝ, पिएगा तुम? ᱩᱱᱤ ᱫᱚ ᱵᱟᱝ ᱧᱩᱭᱟ, ᱤᱧ ᱧᱩᱭᱟᱹᱧ ᱟᱨ ᱥᱳᱱᱩ ᱦᱟᱸᱜ ᱮᱢ ᱧᱚᱜ ᱟᱹᱧ ᱠᱟᱹᱡ᱾ ᱚᱱᱛᱮ ᱨᱮᱫᱚ ᱵᱟᱝ, ᱦᱟᱱᱛᱮ ᱨᱮ ᱜᱤᱰᱤ ᱢᱮ, ᱦᱟᱱᱟ ᱯᱟᱥᱴᱟ ᱜᱤᱰᱤ ᱢᱮ᱾ ᱜᱤᱰᱤ ᱫᱟᱲᱮᱭᱟᱜ ᱟᱢ? ᱥᱳᱱᱩ ᱫᱚ ᱡᱟᱹᱯᱤᱫ ᱠᱮᱜᱼᱟᱭ᱾ ᱱᱤᱛᱚᱜ ᱧᱩ ᱵᱤᱰᱟᱹᱣ ᱦᱩᱭᱩᱜ ᱠᱟᱱᱟ᱾ अपलोड भी कर रहे थे ना। कहाँ पर? मैदान में क्रिकेट खेल रहे थे, क्रिकेट ᱠᱷᱮᱞ ᱠᱟᱱᱟ ᱠᱚ ᱡᱮ᱾ ᱱᱚᱣᱟ ᱧᱩᱭᱟᱞᱮ ᱵᱞᱩ ᱣᱟᱞᱟ ᱯᱮᱦᱞᱤ ᱵᱟᱨ ᱱᱟᱦᱟᱜ᱾ ᱪᱮᱫ ᱞᱮᱠᱟ ᱵᱩᱡᱷᱟᱹᱜ ᱠᱟᱱᱟ? ᱠᱟᱱᱟ? ᱟᱫᱚ ᱚᱱᱟ ᱟᱨᱟᱜ ᱞᱮᱠᱟ ᱠᱷᱚᱱ ᱪᱮᱦᱨᱟ ᱪᱮ ᱮᱴᱟᱜ ᱞᱮᱠᱟ ᱥᱣᱟᱫ? ᱱᱚᱣᱟ ᱫᱚ ᱯᱷᱨᱮᱥ ᱠᱟᱱᱟ, ᱪᱮᱫᱟᱜ ᱠᱟᱱᱟ? ᱯᱷᱨᱮᱥ ᱦᱟᱱᱟ ᱠᱷᱚᱱ? ᱦᱮᱸ᱾ ᱟᱢ ᱫᱚ ᱞᱟᱹᱭ ᱢᱮ᱾ ᱚᱱᱠᱟ ᱜᱮ᱾ ᱡᱚᱢᱮ ᱠᱟᱱ ᱛᱤᱧ᱾ ᱟᱹᱰᱤ ᱥᱴᱟᱭᱤᱞ ᱫᱚ, ᱦᱮᱸ? कौन सा पीला वाला भी है? स्टिंग? नहीं देखा। हट, ब्लू और रेड है। पीला वाला भी। पीला क्या होता है? कलर बताओ ना, पीला। येलो। पीला भूल गया, क्या बोलते हैं कलर? तुम जानते हैं कि नहीं देख रहे हैं? सर्च करो पीला। हम तो जानते हैं पीला। देखा नहीं है पीला? पीला कलर का नहीं देखा है स्टिंग। हम लोग तो पिए हैं स्कूल में। ᱯᱩᱨᱟᱹ ᱪᱟᱠᱷᱱᱟ ᱞᱮᱠᱟ ᱡᱚᱢ ᱧᱟᱢ, ᱦᱮᱸ ᱪᱮ? ᱦᱟᱱᱟ ᱠᱟᱹᱡ ᱡᱚᱢ ᱧᱚᱜ ᱜᱮᱭᱟᱢ ᱟᱨ ᱧᱩᱭ ᱜᱮᱭᱟᱢ, ᱦᱮᱸ ᱪᱮ? ᱦᱮᱸ, ᱦᱟᱺᱰᱤ ᱧᱩ ᱵᱟᱲᱟ ᱟᱠᱟᱫ ᱜᱮᱭᱟᱢ, ᱦᱮᱸ ᱪᱮ? ᱟᱢ ᱫᱚ ᱯᱩᱨᱟᱹ, ᱟᱢ ᱫᱚ ᱵᱟᱲᱟᱭ ᱜᱮᱭᱟᱢ ᱪᱮᱫ ᱞᱮᱠᱟ ᱡᱚᱢ ᱟᱠᱚ᱾ ᱱᱤᱛᱚᱜ ᱚᱱᱟ ᱥᱮᱵ ᱟᱹᱜᱩ ᱠᱟᱫᱟᱞᱮ ᱥᱚᱧᱡᱚᱭ ᱞᱟᱹᱜᱤᱫ, ᱛᱚ ᱠᱟᱹᱡ ᱦᱟᱹᱴᱤᱧ ᱧᱚᱜ ᱟᱞᱮ᱾ ᱛᱚ ᱚᱱᱟ ᱧᱮᱞ ᱧᱚᱜ ᱟᱹᱧ ᱠᱟᱹᱡ, ᱚᱱᱟ ᱤᱭᱩᱴᱩᱵᱽ ᱨᱮ ᱟᱹᱰᱤ ᱵᱷᱟᱭᱨᱟᱞ ᱟᱠᱟᱱᱟ ᱛᱟᱦᱮᱸ ᱠᱤ ᱥᱮᱵ ᱠᱚ ᱱᱚᱝᱠᱟ ᱱᱚᱝᱠᱟ ᱠᱷᱟᱱᱮ ᱚᱱᱟ ᱣᱮᱠᱥ ᱚᱰᱚᱠᱚᱜᱼᱟ, ᱵᱤᱰᱟᱹᱣ ᱟᱵᱚ ᱚᱰᱚᱠᱚᱜᱼᱟ ᱪᱮ ᱵᱟᱝ ᱜᱮ ᱟᱯᱮ? ᱦᱮᱸ? ᱦᱮᱸ, ᱱᱚᱜᱼᱚᱭ ᱚᱰᱚᱠᱚᱜ ᱠᱟᱱᱟ᱾ खा लिए जो हम ऐसे ही खा लिए जो। ᱚᱱᱟ ᱠᱚ ᱚᱱᱟ ᱞᱟᱹᱜᱤᱫ ᱩᱨ ᱠᱟᱛᱮᱧ ᱡᱚᱢᱟ ᱠᱚ᱾ ᱱᱚᱜᱼᱚᱭ ᱧᱮᱞ ᱯᱮ, ᱱᱚᱝᱠᱟ ᱚᱰᱚᱠᱚᱜ ᱠᱟᱱᱟ, ᱧᱮᱞ ᱢᱮ᱾ ᱠᱮᱢᱮᱨᱟ ᱢᱮ ᱯᱷᱳᱠᱟᱥ ᱠᱟᱨᱚ᱾ ᱱᱚᱜᱼᱚᱭ᱾ ᱪᱮᱫ ᱠᱟᱱ ᱛᱮ ᱚᱱᱟ? ᱱᱚᱣᱟ ᱚᱱᱟ ᱞᱟᱹᱜᱤᱫ ᱦᱮᱲᱮᱢ᱾ ᱥᱮᱵ ᱫᱚ ᱚᱱᱟ ᱩᱨ ᱠᱟᱛᱮᱧ ᱡᱚᱢᱟ ᱠᱚ᱾ ᱱᱚᱣᱟ ᱥᱮᱦᱮᱛ ᱞᱟᱹᱜᱤᱫ ᱪᱮᱦᱨᱟ ᱵᱟᱝ ᱠᱟᱱᱟ᱾ वो खा लिए। ᱟᱨ ᱱᱩᱭ ᱡᱚᱢᱟ ᱠᱚ ᱞᱮᱠᱟ᱾ ᱦᱮᱸ, ᱛᱚᱨᱟ ᱚᱱᱟ ᱦᱚᱸ ᱵᱤᱱᱟᱹ ᱟᱹᱨᱩᱵ ᱛᱮ᱾ ᱤᱧ ᱫᱚ ᱟᱹᱨᱩᱵ ᱠᱟᱛᱮᱧ ᱟᱹᱜᱩ ᱟᱠᱟᱫᱟᱹᱧ᱾ ᱱᱩᱭ ᱡᱚᱢ ᱟᱠᱟᱫ᱾ ᱛᱚ ᱱᱤᱛᱚᱜ ᱚᱱᱟ ᱜᱮᱫ ᱠᱟᱛᱮ ᱚᱱᱟ ᱪᱚᱠᱟ ᱟᱞᱚ ᱯᱮ ᱡᱚᱢᱟ᱾ ᱦᱳᱭ, ᱥᱮᱵ ᱨᱮᱭᱟᱜ ᱛᱤᱥ ᱦᱚᱸ᱾ ᱦᱳᱭ, ᱫᱤᱭᱟ, ᱡᱚᱢ ᱠᱮᱜᱼᱟᱢ, ᱧᱮᱞ ᱠᱮᱜᱼᱟᱢ, ᱱᱚᱜᱼᱚᱭ ᱪᱮᱫ ᱚᱰᱚᱠᱚᱜ ᱠᱟᱱᱟ᱾ ᱦᱮᱸ? ᱟᱨ ᱱᱤᱛᱚᱜ ᱱᱚᱝᱠᱟ ᱤᱭᱟᱹ ᱠᱷᱟᱱᱮ, ᱚᱱᱮ, ᱵᱟᱝ ᱴᱷᱤᱠᱟ᱾ ᱟᱨ ᱱᱩᱭ ᱫᱚ ᱡᱚᱢ ᱠᱮᱫᱟᱭ᱾ ᱛᱤᱥ ᱦᱚᱸ ᱥᱮᱵ ᱟᱹᱜᱩᱭᱟᱯᱮ᱾ ᱦᱮᱸ, ᱥᱟᱱᱛᱟᱲ ᱛᱮ ᱥᱮᱣ ᱜᱮ ᱢᱮᱱᱟ ᱯᱮ ᱛᱮ, ᱢᱟᱢᱤ? ᱥᱮᱣ ᱟᱹᱜᱩᱭᱟᱯᱮ ᱛᱚ, ᱚᱱᱟ ᱪᱚᱠᱟ ᱩᱨ ᱠᱟᱛᱮ ᱜᱮ ᱡᱚᱢ ᱯᱮ, ᱚᱱᱟ ᱜᱮ ᱢᱮᱱᱟᱹᱧ᱾ ᱱᱩᱭᱟᱜ ᱦᱚᱸ ᱚᱰᱚᱠᱚᱜ ᱠᱟᱱᱟ᱾ ᱢᱟᱢᱤ ᱚᱸᱰᱮ ᱛᱮᱦᱮᱧᱟᱜ ᱵᱞᱚᱜ ᱧᱮᱞ ᱞᱮᱭᱟ, ᱛᱮᱦᱮᱧ ᱟᱯᱞᱳᱰ ᱠᱮᱫ ᱫᱩᱧ ᱚᱱᱟᱴᱟᱜ᱾ ᱪᱮᱫ ᱭᱟᱨ, ᱡᱚᱢᱟᱢ ᱪᱚᱠᱟ ᱥᱟᱞᱟᱜ? ᱪᱚᱠᱟ ᱥᱟᱞᱟᱜ ᱟᱞᱚᱢ ᱡᱚᱢᱟ, ᱦᱩᱸ ᱢᱮᱱᱮᱭᱟᱢ᱾ ᱱᱤᱛᱚᱜ 7 ᱥᱟᱰᱮ ᱠᱟᱱᱟ ᱟᱨ ᱦᱮᱡ ᱮᱱᱟᱞᱮ ᱠᱟᱹᱡ ᱚᱱᱛᱮ, ᱥᱮᱱ ᱞᱮᱱᱟᱞᱮ ᱫᱟᱬᱟᱱ᱾ ᱟᱫᱤ ᱛᱟᱹᱠᱤᱱ ᱤᱫᱤ ᱛᱚᱨᱟ ᱞᱮᱫ ᱠᱤᱱᱟ᱾ ᱱᱚᱜᱼᱚᱭ ᱱᱚᱛᱮ ᱥᱚᱧᱡᱚᱭᱟ ᱯᱮᱨᱮᱡ ᱟᱞᱮ ᱦᱮᱡ ᱞᱮᱱ ᱫᱚ ᱯᱷᱚᱨᱚᱢ᱾ ᱚᱱᱟ ᱫᱚ ᱵᱟᱝ ᱯᱮᱨᱮᱡ ᱞᱮ ᱮᱴᱟᱜᱟᱜ ᱛᱟᱦᱮᱸᱫ᱾ ᱛᱚ ᱚᱸᱰᱮ ᱠᱷᱚᱱ ᱦᱮᱡ ᱮᱱᱟᱞᱮ, ᱟᱫᱤ ᱚᱱᱟ ᱟᱨᱚ ᱟᱹᱲᱤᱥ ᱵᱩᱡᱷᱟᱹᱣ ᱮᱭᱟ ᱛᱟᱦᱮᱸᱫ, ᱚᱲᱟᱜ ᱥᱮᱱ ᱥᱟᱱᱟᱭᱮ ᱠᱟᱱᱟ᱾ ᱚᱱᱟ ᱞᱟᱹᱜᱤᱫ ᱛᱟᱦᱮᱸᱫ ᱠᱟᱹᱡ ᱚᱱᱛᱮ ᱤᱫᱤ ᱧᱚᱜ ᱞᱮᱫᱮᱭᱟᱞᱤᱧ, ᱠᱟᱹᱡ ᱠᱷᱟᱣᱟ ᱵᱟᱲᱟ ᱧᱚᱜ ᱠᱮᱫᱮᱭᱟᱞᱤᱧ᱾ ᱟᱨ ᱱᱤᱛᱚᱜ ᱦᱮᱡ ᱨᱩᱣᱟᱹᱲ ᱠᱟᱛᱮ ᱱᱤᱛᱚᱜ ᱜᱮ ᱦᱤᱡᱩᱜ ᱠᱟᱱᱟᱞᱮ, ᱢᱤᱫ ᱰᱚᱸᱰᱮᱠ ᱜᱮ ᱦᱩᱭ ᱟᱠᱟᱱᱟ᱾ ᱱᱚᱣᱟ ᱱᱚᱰᱮ ᱱᱟᱦᱟᱜ ᱵᱤᱥᱛᱟᱹᱨ ᱱᱟᱦᱟᱜ ᱚᱪᱚᱜ ᱞᱮᱭᱟ ᱢᱟᱢᱤ, ᱥᱟᱯᱷᱟ ᱧᱚᱜ ᱠᱮᱭᱟᱭ᱾ ᱱᱤᱛᱚᱜ ᱟᱴᱮᱫ ᱨᱩᱣᱟᱹᱲ ᱮᱭᱟᱞᱤᱧ ᱱᱟᱦᱟᱜ᱾ ᱚᱱᱟ ᱠᱷᱟᱱᱛᱟ ᱠᱚᱜᱮ ᱡᱮ ᱨᱚᱦᱚᱲ ᱮᱱᱟ ᱪᱮ ᱮᱴᱟᱜᱟᱜ? ᱛᱚ ᱱᱤᱛᱚᱜ ᱞᱚᱜᱚᱱ ᱥᱟᱢᱴᱟᱣ ᱜᱚᱫᱟᱞᱤᱧ ᱟᱨ ᱡᱤᱞ ᱟᱹᱜᱩ ᱟᱠᱟᱫ ᱞᱮ ᱩᱛᱩ, ᱡᱤᱞ ᱩᱛᱩ ᱱᱟᱦᱟᱜ ᱛᱮᱦᱮᱧ ᱫᱚ ᱩᱛᱩᱭᱟᱵᱚ᱾ ᱟᱨ ᱤᱧ ᱫᱚ ᱱᱟᱦᱟᱜ ᱠᱟᱹᱡ ᱪᱩᱞᱩᱝ ᱥᱚᱲᱮᱭᱟᱹᱧ, ᱤᱧ ᱫᱚ ᱩᱛᱩ ᱤᱱᱟᱹᱜ ᱵᱟᱝ ᱡᱚᱢ ᱥᱟᱱᱟᱧᱟ ᱡᱤᱞ ᱩᱛᱩ᱾ ᱛᱚ ᱞᱚᱜᱚᱱ ᱟᱴᱮᱫ ᱜᱚᱫᱟ ᱵᱚ᱾ ᱛᱚ ᱱᱤᱛᱚᱜ ᱚᱱᱟ ᱟᱴᱮᱫ ᱵᱟᱲᱟ ᱦᱩᱭᱮᱱᱟ ᱟᱨ ᱱᱤᱛᱚᱜ ᱦᱟᱸᱜ ᱚᱱᱟ ᱟᱴᱮᱫ ᱪᱟᱵᱟ ᱠᱟᱱ ᱫᱚ ᱢᱩᱝ ᱫᱟᱹᱞ ᱴᱚᱸᱜᱟᱣ ᱠᱟᱜᱼᱟ᱾ ᱟᱨ ᱱᱚᱰᱮ ᱢᱟᱱᱮ ᱡᱤᱞ ᱜᱮᱜᱮᱫ ᱠᱟᱱᱟ ᱱᱚᱰᱮ ᱫᱚ᱾ ᱫᱮ ᱚᱰᱚᱠᱚᱜ ᱵᱮᱱ, ᱫᱮ, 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 ᱚᱰᱚᱠᱚᱜ ᱵᱮᱱ᱾ ᱫᱮ, ᱤᱧ ᱩᱛᱩᱭᱟᱹᱧ ᱱᱤᱛᱚᱜ᱾ ᱩᱛᱩ ᱤᱥᱤᱱᱮ ᱫᱟᱫᱟ ᱫᱚ᱾ ᱤᱧ ᱩᱛᱩ ᱤᱥᱤᱱᱟᱹᱧ ᱦᱟᱸᱜ᱾ ᱯᱟᱯᱟᱜ, ᱳᱭ, ᱯᱟᱯᱟᱜ ᱠᱟᱱᱟ, ᱯᱟᱯᱟᱜ᱾ ᱫᱩ, ᱵᱟᱨᱦᱮ ᱤᱥᱤᱱ ᱞᱮᱱ ᱜᱮ ᱡᱚᱢᱟᱵᱚᱱ, ᱦᱳᱭ᱾ ᱡᱚᱢᱟᱵᱚᱱ ᱛᱟᱭᱱᱚᱢ ᱛᱮ, ᱦᱳᱭ, ᱦᱩᱭ ᱠᱟᱛᱮ᱾ ᱛᱚ, ᱱᱤᱛᱚᱜ ᱤᱧ ᱤᱧᱟᱹᱜ ᱛᱮᱭᱟᱨ ᱜᱚᱫᱟᱹᱧ, ᱤᱧ ᱫᱚ ᱥᱚᱲᱮ ᱛᱮᱭᱟᱨ ᱧᱚᱜᱟᱹᱧ ᱠᱟᱹᱡ ᱪᱩᱞᱩᱝ᱾ ᱛᱚ, ᱱᱤᱛᱚᱜ ᱥᱴᱟᱨᱴ ᱟᱹᱧ, ᱢᱩᱢᱤ ᱫᱚ ᱱᱟᱦᱟᱜ ᱩᱛᱩᱭᱟ ᱱᱟᱦᱟᱜ, ᱦᱮᱸ ᱪᱮ? ᱡᱤᱞ ᱩᱛᱩᱭᱟ ᱟᱨ ᱤᱧ ᱫᱚ ᱱᱟᱦᱟᱜ ᱠᱟᱹᱡ ᱪᱩᱞᱩᱝ ᱥᱚᱲᱮ ᱜᱚᱫᱟᱹᱧ᱾ ᱪᱮᱫ ᱠᱟᱱᱛᱤ ᱨᱮ ᱪᱮ ᱱᱟᱦᱟᱜ? ᱤᱧ ᱫᱚ ᱠᱟᱱᱛᱤ ᱨᱮ ᱪᱮ ᱰᱮᱠᱪᱤ ᱨᱮ? ᱠᱟᱱᱛᱤ ᱨᱮ ᱛᱤᱱᱟᱹᱜ ᱰᱷᱮᱨ? ᱛᱚ, ᱞᱚᱜᱚᱱ ᱤᱥᱤᱱ ᱵᱟᱲᱟ ᱠᱟᱛᱮ ᱟᱯᱮ ᱫᱮᱠᱷᱟᱣ ᱯᱮᱭᱟᱹᱧ ᱤᱧᱟᱹᱜ ᱥᱚᱲᱮ ᱪᱮᱫ ᱞᱮᱠᱟ ᱛᱮᱭᱟᱨ ᱟᱠᱟᱱᱟ᱾ ᱜᱟᱱ ᱫᱚ ᱜᱟᱱ ᱜᱮᱭᱟ, ᱤᱧ ᱩᱛᱩ ᱜᱟᱱᱟᱹᱧ, ᱥᱚᱲᱮ ᱫᱚ ᱯᱮᱦᱞᱤ ᱵᱟᱨ ᱨᱮᱱᱟᱜ ᱛᱮᱭᱟᱨ ᱵᱟᱲᱟ ᱦᱩᱭᱩᱜᱼᱟ᱾ ᱱᱚᱜᱼᱚᱭ ᱛᱟᱨᱟ ᱤᱧ ᱥᱚᱲᱮ ᱟᱠᱟᱫᱟᱹᱧ, ᱱᱚᱜᱼᱚᱭ ᱛᱟᱨᱟ ᱠᱟᱹᱡ ᱩᱛᱩ᱾ ᱱᱩᱠᱤᱱ ᱞᱟᱹᱜᱤᱫ ᱥᱚᱲᱮ ᱞᱤᱧ, ᱟᱫᱚ ᱵᱟᱝ ᱡᱚᱡᱚᱢ ᱠᱟᱱᱟᱭ᱾ ᱪᱮᱫ ᱞᱟᱹᱜᱤᱫ ᱵᱟᱝ ᱡᱚᱢᱟ? ᱡᱚᱢ ᱢᱮ, ᱟᱹᱨᱩᱵᱚᱜ ᱢᱮ, ᱫᱩ᱾ ᱵᱟᱝ ᱡᱚᱢᱟᱢ? ᱦᱮᱸ, ᱥᱚᱧᱡᱚᱭ ᱫᱚ ᱵᱟᱝ ᱡᱚᱡᱚᱢ ᱠᱟᱱ ᱜᱮᱭᱟ ᱱᱟᱦᱟᱜ᱾ ᱛᱚ, ᱱᱚᱜᱼᱚᱭ ᱛᱟᱨᱟ, ᱱᱚᱜᱼᱚᱭ ᱱᱚᱝᱠᱟ ᱩᱛᱩ ᱟᱠᱟᱱ᱾ पंखा मत ऑन करना। ᱨᱮᱭᱟᱲ ᱠᱟᱱᱟ᱾ ᱛᱚ, ᱛᱮᱦᱮᱧᱟᱜ ᱵᱞᱚᱜ ᱨᱮ ᱤᱱᱟᱹᱜ ᱜᱮ᱾ ᱟᱜᱟᱨ ᱛᱮᱦᱮᱧᱟᱜ ᱵᱞᱚᱜ ᱠᱩᱥᱤᱭᱟᱜ ᱠᱷᱟᱱ ᱯᱮ, ᱞᱟᱭᱤᱠ ᱟᱹᱧ ᱯᱮ, ᱥᱟᱵᱥᱠᱨᱟᱭᱤᱵ ᱠᱟᱜ ᱯᱮ, ᱟᱨ ᱚᱠᱚᱭ ᱵᱟᱯᱮ ᱥᱟᱵᱥᱠᱨᱟᱭᱤᱵ ᱟᱠᱟᱫ ᱠᱷᱟᱱ, ᱱᱚᱣᱟ ᱵᱞᱚᱜ ᱨᱮ ᱤᱱᱟᱹᱜ ᱜᱮ᱾ ᱴᱷᱤᱠ ᱜᱮᱭᱟ, ᱵᱟᱭ᱾